ᱵᱷᱟᱨᱚᱛ ᱪᱷᱟᱲᱚ ᱟᱱᱫᱳᱞᱚᱱ ᱨᱮᱭᱟᱜ ᱱᱟᱜᱟᱢ ᱟᱹᱰᱤ ᱠᱚᱢ ᱜᱮ ᱚᱞ ᱢᱮᱱᱟᱜᱼᱟ᱾ ᱱᱤᱛ ᱦᱟᱞᱮ ᱡᱟᱦᱟᱸ ᱫᱚ ᱵᱟᱰᱟᱭᱚᱜ ᱠᱟᱱᱟ, ᱚᱱᱟ ᱫᱚ ᱯᱚᱨᱤᱢᱚᱞ ᱦᱮᱢᱵᱨᱚᱢᱟᱜ ᱚᱞ ᱯᱩᱛᱷᱤ ᱠᱷᱚᱱ ᱠᱤᱪᱷᱩᱜᱟᱱ ᱨᱮᱯᱷᱟᱨᱮᱱᱥ ᱧᱟᱢᱚᱜ ᱠᱟᱱᱟ᱾ ᱢᱮᱱᱠᱷᱟᱱ ᱛᱮᱦᱮᱧ ᱡᱟᱦᱟᱸ ᱟᱛᱳ ᱨᱮ ᱦᱮᱡ ᱦᱩᱭ ᱠᱟᱱᱟ, ᱱᱚᱣᱟ ᱢᱚᱦᱤᱥᱰᱟᱞ, ᱱᱚᱰᱮᱱ ᱠᱚ ᱦᱩᱞᱜᱟᱹᱨᱤᱭᱟᱹ ᱟᱹᱰᱤ ᱟᱭᱢᱟ ᱠᱚ ᱛᱟᱦᱮᱸ ᱠᱟᱱᱟ᱾ ᱟᱨ ᱩᱱᱠᱩᱣᱟᱜ ᱠᱟᱛᱷᱟ ᱟᱹᱰᱤ ᱠᱚᱢ ᱜᱮ ᱥᱟᱵ ᱨᱟᱠᱟᱵ ᱢᱮᱱᱟᱜᱼᱟ᱾ ᱟᱨ ᱥᱮ ᱡᱟᱦᱟᱸᱭ ᱠᱚ ᱥᱚᱸᱜᱮ ᱛᱮ ᱛᱮᱦᱮᱧ ᱧᱟᱯᱟᱢ ᱦᱩᱭᱩᱜ ᱠᱟᱱᱟ ᱥᱮ ᱜᱟᱞᱢᱟᱨᱟᱣ ᱦᱩᱭᱩᱜ ᱠᱟᱱᱟ, ᱱᱩᱠᱩ ᱦᱚᱸ ᱟᱹᱰᱤ ᱡᱟᱹᱥᱛᱤ ᱵᱟᱝ ᱠᱚ ᱵᱟᱰᱟᱭᱟ᱾ ᱪᱮᱫᱟᱜ ᱥᱮ ᱟᱵᱚᱨᱮᱱ ᱦᱩᱞᱜᱟᱹᱨᱤᱭᱟᱹ ᱠᱚᱣᱟᱜ ᱱᱟᱜᱟᱢ ᱥᱮ ᱠᱟᱛᱷᱟ ᱠᱚᱫᱚ ᱪᱚᱨᱪᱟ ᱨᱮ ᱟᱹᱰᱤ ᱠᱚᱢ ᱜᱮᱭᱟ᱾ ᱟᱨ ᱚᱱᱟ ᱤᱭᱟᱹ ᱛᱮᱜᱮ ᱱᱟᱜᱟᱢ ᱥᱮᱫ ᱠᱷᱚᱡ ᱫᱚᱵᱚᱱ ᱨᱮᱸᱜᱮᱡ ᱜᱮᱭᱟ᱾ ᱟᱥ ᱛᱟᱦᱮᱱᱟ ᱡᱟᱦᱟᱸᱭ ᱠᱚ ᱟᱵᱚᱨᱮᱱ ᱚᱱᱚᱞᱤᱭᱟᱹ ᱠᱚ ᱢᱮᱱᱟᱜ ᱠᱚ ᱛᱟᱵᱚᱱᱟ, ᱱᱩᱠᱩ ᱟᱨᱦᱚᱸ ᱡᱟᱹᱥᱛᱤ ᱠᱷᱟᱱ ᱡᱟᱹᱥᱛᱤ ᱠᱚ ᱚᱞ ᱨᱟᱠᱟᱵ ᱛᱟᱵᱚᱱ ᱢᱟ, ᱡᱟᱛᱮ ᱚᱞ ᱟᱨ ᱛᱚᱞ ᱠᱟᱛᱮᱫ ᱠᱮᱴᱮᱡ ᱟᱱᱟᱜ ᱛᱟᱦᱮᱱ ᱢᱟ᱾ ᱟᱨ ᱚᱱᱠᱟ ᱞᱮᱠᱟᱜᱮ ᱛᱮᱦᱮᱧ ᱧᱟᱢ ᱦᱩᱭ ᱠᱟᱱᱟ᱾ ᱯᱟᱹᱦᱤᱞ ᱨᱮ ᱟᱢᱟᱜ ᱧᱩᱛᱩᱢ ᱪᱮᱫ? ᱤᱧᱟᱹᱜ ᱫᱚ ᱠᱤᱨᱚᱱ ᱦᱟᱸᱥᱫᱟ᱾ ᱟᱪᱪᱷᱟ, ᱱᱚᱜᱼᱚᱭ ᱡᱮ 1942 ᱥᱟᱞ ᱨᱮ ᱡᱟᱦᱟᱸ ᱵᱷᱟᱨᱚᱛ ᱪᱷᱟᱲᱚ ᱟᱱᱫᱳᱞᱚᱱ ᱦᱩᱭ ᱞᱮᱱ, ᱟᱨ ᱱᱚᱸᱰᱮ ᱠᱷᱚᱡ ᱵᱮᱥ ᱠᱚᱭᱮᱠ ᱦᱚᱲ ᱠᱚ ᱥᱮᱞᱮᱫ ᱞᱮᱱ, ᱱᱚᱣᱟ ᱫᱚ ᱟᱢ ᱫᱚ ᱚᱠᱟ ᱞᱮᱠᱟᱛᱮᱢ ᱵᱟᱰᱟᱭ ᱠᱟᱫᱟ ᱟᱨ ᱛᱤᱱᱟᱹᱜ ᱜᱟᱱᱮᱢ ᱵᱟᱰᱟᱭᱟ? ᱵᱟᱲᱟᱭ ᱫᱚ ᱱᱤᱭᱟᱹ ᱫᱚ ᱫᱤᱭᱮ ᱠᱟᱹᱴᱤᱡ ᱠᱷᱚᱱᱟᱜ ᱜᱮ ᱫᱚ ᱵᱟᱲᱟᱭ ᱦᱮᱱᱟᱜᱼᱟ᱾ ᱵᱟᱲᱟᱭ ᱵᱚᱞᱛᱮ ᱢᱟᱱᱮ ᱤᱧ ᱛᱚᱠᱷᱚᱱ 16-17 ᱵᱚᱪᱷᱚᱨ ᱵᱚᱭᱮᱥ ᱛᱟᱦᱮᱸ ᱞᱮᱱ ᱜᱮᱭᱟ, ᱛᱚᱠᱷᱚᱱ ᱠᱳᱞᱠᱟᱛᱟ ᱠᱷᱚᱱᱟᱜ ᱫᱤᱠᱩ ᱠᱚ ᱦᱮᱡ ᱞᱮᱱᱟ᱾ ᱫᱤᱭᱮ ᱫᱤᱠᱩ ᱦᱮᱡ ᱠᱟᱛᱮ ᱵᱮᱥ ᱦᱟᱸᱰᱮ ᱱᱟᱰᱮ ᱦᱚᱲ ᱦᱟᱲᱟᱢ ᱠᱚ ᱛᱟᱦᱮᱸ ᱞᱮᱱᱟ ᱛᱚᱠᱷᱚᱱ, ᱟᱭᱢᱟ ᱦᱚᱲ ᱠᱚ ᱛᱷᱚᱲᱟ ᱫᱚᱠᱚ ᱜᱚᱡ ᱪᱟᱵᱟᱭᱮᱱᱟ, ᱟᱨ ᱢᱤᱫ ᱵᱟᱨᱭᱟ ᱚᱱᱮ ᱦᱮᱱᱟᱜ ᱠᱚᱣᱟ᱾ ᱛᱚᱠᱷᱚᱱ ᱨᱮᱠᱚ ᱦᱮᱡ ᱞᱮᱱᱟ, ᱛᱚᱠᱷᱚᱱ ᱨᱮᱜᱮᱧ ᱟᱸᱡᱚᱢ ᱞᱮᱫᱟ ᱱᱤᱭᱟᱹ ᱠᱟᱛᱷᱟ ᱫᱚ, ᱵᱟᱠᱷᱟᱡ ᱫᱚ ᱤᱧ ᱦᱚᱸ ᱵᱟᱹᱧ ᱵᱟᱲᱟᱭ ᱠᱮᱭᱟ᱾ ᱦᱟᱲᱟᱢᱵᱟ ᱩᱱᱠᱩ ᱦᱟᱲᱟᱢ ᱦᱚᱲ ᱴᱷᱮᱡ ᱜᱮ ᱱᱤᱭᱟᱹ ᱫᱚᱧ ᱟᱸᱡᱚᱢ ᱵᱟᱲᱟ ᱟᱠᱟᱫᱟ, ᱤᱱᱟᱹᱜᱤᱧ ᱵᱟᱲᱟᱭᱟᱹᱧ᱾ ᱚᱱᱮ ᱡᱮᱠᱚ ᱦᱮᱡ ᱞᱮᱱᱟ, ᱩᱱ ᱡᱚᱠᱷᱚᱡ ᱪᱮᱫ ᱪᱮᱫ ᱠᱚ ᱛᱩᱱᱠᱷᱤ ᱛᱚᱞᱟᱥ ᱤᱫᱤ ᱠᱮᱫᱟ? ᱛᱚᱞᱟᱥ ᱫᱚ ᱦᱩᱭᱩᱜ ᱠᱟᱱᱟ, ᱦᱟᱲᱟᱢ ᱦᱚᱲ ᱴᱷᱮᱡ ᱜᱮᱠᱚ ᱛᱚᱞᱟᱥ ᱠᱮᱫᱟ, ᱚᱠᱚᱭ ᱠᱚ ᱥᱮᱞᱮᱫ ᱛᱟᱦᱮᱸ ᱞᱮᱱᱟ ᱱᱤᱭᱟᱹ ᱨᱮ᱾ ᱦᱮᱸ, ᱫᱤᱭᱮ ᱞᱟᱹᱭ ᱫᱚᱠᱚ ᱢᱤᱫ ᱵᱟᱨᱭᱟ ᱠᱟᱛᱷᱟ ᱠᱚ ᱞᱟᱹᱭᱟᱫ ᱠᱚᱣᱟ, ᱦᱚᱲ ᱠᱚ ᱛᱟᱦᱮᱸ ᱞᱮᱱ ᱜᱮᱭᱟ᱾ ᱮᱵᱟᱨ ᱪᱮᱫ ᱠᱚᱪᱚ ᱠᱚ ᱚᱞ ᱤᱫᱤ ᱠᱮᱫᱟ ᱛᱚᱠᱷᱚᱱ ᱥᱚᱢᱚᱭ ᱨᱮ ᱟᱨᱠᱤ, ᱛᱚᱠᱷᱚᱱ 16-17 ᱵᱚᱪᱷᱚᱨ ᱤᱧ ᱛᱟᱦᱮᱸ ᱞᱮᱱᱟ, ᱛᱚᱠᱷᱚᱱ ᱨᱮᱠᱚ ᱦᱮᱡ ᱞᱮᱱᱟ᱾ ᱫᱤᱭᱮ ᱠᱚ ᱚᱞ ᱵᱟᱲᱟ ᱠᱮᱫᱟ ᱟᱨ ᱵᱟᱨᱭᱟ ᱯᱮᱭᱟ ᱜᱟᱹᱰᱤ ᱛᱮᱠᱚ ᱦᱮᱡ ᱞᱮᱱᱟ ᱠᱳᱞᱠᱟᱛᱟ ᱠᱷᱚᱱᱟᱜ ᱜᱮ᱾ ᱤᱱᱟᱹ ᱠᱚᱜᱮᱧ ᱧᱮᱞ ᱞᱮᱫ ᱠᱚᱣᱟ ᱱᱤᱡᱮᱨ ᱢᱮᱫ ᱟᱪᱪᱷᱟ, ᱛᱮ᱾ ᱚᱠᱚᱭ ᱠᱚ ᱥᱮᱞᱮᱫ ᱞᱮᱱᱟ ᱚᱱᱟ ᱵᱷᱟᱨᱚᱛ ᱪᱷᱟᱲᱚ ᱟᱱᱫᱳᱞᱚᱱ ᱨᱮ, ᱚᱱᱠᱟ ᱧᱩᱛᱩᱢ ᱮᱢ ᱫᱤᱥᱟᱹᱭᱮᱫ ᱛᱟᱠᱚᱣᱟ? ᱮᱵᱟᱨ ᱥᱟᱵ ᱢᱟ ᱱᱤᱭᱟᱹ ᱞᱟᱹᱭ ᱛᱮᱫᱚ ᱦᱟᱲᱟᱢ ᱦᱚᱲᱟᱜ ᱞᱟᱹᱭ ᱛᱮᱜᱮ ᱛᱚ, ᱦᱟᱲᱟᱢᱵᱟ ᱛᱟᱠᱚ ᱠᱚ ᱵᱚᱭᱮᱥ ᱦᱚᱲᱟᱜ ᱜᱤᱧ ᱟᱸᱡᱚᱢ, ᱩᱱᱠᱩᱣᱟᱜ ᱞᱟᱹᱭ ᱛᱮᱜᱮᱧ ᱟᱸᱡᱚᱢ ᱟᱠᱟᱫᱟ᱾ ᱦᱮᱸ, ᱟᱫᱚ ᱚᱠᱚᱭ ᱠᱚᱠᱚ ᱛᱟᱦᱮᱸ ᱠᱟᱱᱟ ᱚᱱᱟᱢ ᱫᱤᱥᱟᱹᱭᱮᱫᱟ? ᱮᱵᱟᱨ ᱱᱤᱛᱚᱜ ᱢᱟ ᱛᱮ ᱱᱚᱜᱼᱚᱭ ᱜᱚᱱᱮᱥ ᱥᱚᱨᱮᱱ, ᱮᱵᱟᱨ ᱠᱚ ᱞᱟᱹᱭ ᱤᱫᱤᱭᱟ, ᱮᱵᱟᱨ ᱱᱩᱭ ᱟᱵᱚᱨᱮᱱ ᱡᱟᱢᱵᱽᱲᱩ ᱥᱚᱨᱮᱱ ᱠᱚ ᱞᱟᱹᱭ ᱠᱟᱱᱟ᱾ ᱱᱚᱜᱼᱚ ᱱᱟ ᱜᱮ ᱤᱧ ᱵᱟᱲᱟᱭᱟ, ᱠᱷᱩᱵ ᱮᱠᱴᱩ ᱤᱧ ᱦᱚᱸ ᱵᱟᱹᱧ ᱵᱟᱲᱟᱭᱟ᱾ ᱫᱤᱱᱤᱥᱟᱹᱭ ᱞᱮᱠᱟᱛᱮ ᱱᱚᱰᱮ ᱵᱳᱞᱯᱩᱨ ᱥᱴᱮᱥᱚᱱ ᱞᱟᱜᱽᱣᱟ ᱨᱮ ᱢᱤᱫᱴᱟᱝ ᱵᱮᱫᱤ ᱠᱚ ᱵᱮᱱᱟᱣ ᱟᱠᱟᱫᱟ᱾ ᱚᱱᱟ ᱵᱮᱫᱤ ᱨᱮ ᱡᱟᱣ ᱥᱮᱨᱢᱟ ᱜᱮ ᱚᱱᱟ ᱫᱤᱱ ᱫᱤᱱᱤᱥᱟᱹᱭ ᱞᱮᱠᱟᱛᱮ ᱢᱟᱱᱟᱣ ᱵᱟᱛᱟᱣ ᱦᱩᱭᱩᱜ ᱠᱟᱱᱟ ᱥᱮ, ᱟᱨ ᱥᱮ ᱱᱚᱰᱮ ᱟᱹᱛᱩ ᱨᱮᱦᱚᱸ ᱱᱚᱝᱠᱟᱱᱟᱜ ᱡᱟᱦᱟᱱᱟᱜ ᱦᱩᱭᱩᱜ ᱠᱟᱱᱟ ᱥᱮ ᱵᱟᱝ? ᱵᱟᱝ, ᱥᱮᱨᱚᱠᱚᱢ ᱫᱚ ᱮᱠᱷᱚᱱᱳ ᱵᱟᱝ ᱦᱩᱭ ᱠᱟᱱᱟ ᱟᱹᱛᱩ ᱠᱚᱨᱮ ᱫᱚ ᱱᱚᱝᱠᱟ ᱫᱚ᱾ ᱥᱮ ᱵᱳᱞᱯᱩᱨ ᱨᱮᱦᱚᱸ ᱚᱸᱰᱮ, ᱤᱧ ᱦᱚᱸ ᱵᱳᱞᱯᱩᱨ ᱫᱚ ᱠᱷᱩᱵ ᱴᱮᱥᱚᱱ ᱫᱚ, ᱟᱞᱮ ᱫᱚ ᱱᱚᱜᱼᱚᱭ ᱯᱨᱟᱱᱛᱤᱠ ᱠᱚᱨᱮ ᱜᱮᱞᱮ ᱫᱮᱡᱚᱜᱼᱟ ᱛᱚ, ᱵᱳᱞᱯᱩᱨ ᱫᱚ ᱵᱟᱞᱮ, ᱚᱱᱛᱮ ᱫᱚ ᱵᱟᱞᱮ ᱪᱟᱞᱟᱣ ᱵᱟᱲᱟ ᱠᱟᱱᱟ ᱴᱮᱥᱚᱱ ᱠᱚᱨᱮ ᱫᱚ᱾ ᱟᱵᱟᱨ ᱪᱮᱫ ᱞᱮᱠᱟ ᱢᱟᱱᱟᱣ ᱵᱟᱛᱟᱣ ᱦᱩᱭᱩᱜ ᱠᱟᱱᱟ ᱚᱱᱛᱮᱱᱟᱜ ᱵᱟᱹᱧ ᱞᱟᱹᱭ ᱫᱟᱲᱮᱭᱟᱜ ᱠᱟᱱᱟ᱾ ᱛᱚ, ᱱᱚᱰᱮ ᱢᱟ ᱥᱩᱨ ᱜᱮᱭᱟ, ᱮᱱᱛᱮ ᱨᱮᱦᱚᱸ ᱱᱚᱣᱟ ᱨᱮᱭᱟᱜ ᱮᱞᱟᱝ ᱢᱟ ᱦᱤᱡᱩᱜ ᱠᱟᱛᱷᱟ ᱠᱟᱱᱟ ᱥᱮ, ᱦᱮᱸ, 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 ᱚᱱᱟ ᱦᱚᱭ ᱛᱮᱫ ᱢᱟ ᱦᱤᱡᱩᱜ ᱠᱟᱛᱷᱟ ᱠᱟᱱᱟ, ᱢᱮᱱᱠᱷᱟᱱ ᱵᱟᱝ ᱯᱮ ᱵᱟᱲᱟᱭ ᱛᱤᱭᱳᱜ ᱫᱟᱲᱮᱭᱟᱜ ᱠᱟᱱᱟ᱾ ᱛᱟᱦᱚᱞᱮ ᱱᱤᱭᱟᱹ ᱨᱮᱜᱮ ᱟᱭ ᱩᱢᱟᱹᱱᱚᱜ ᱠᱟᱱᱟ, ᱯᱟᱥᱮᱡ ᱠᱷᱟᱱ ᱪᱚᱝ ᱵᱮᱫᱤ ᱛᱮᱫ ᱫᱚ ᱢᱮᱱᱟᱜ ᱫᱚ ᱢᱮᱱᱟᱜ ᱜᱮᱭᱟ, ᱢᱮᱱᱠᱷᱟᱱ ᱢᱟᱱᱟᱣ ᱵᱟᱛᱟᱣ ᱫᱚ ᱯᱟᱥᱮᱡ ᱠᱷᱟᱱ ᱵᱟᱝ ᱦᱩᱭᱩᱜ ᱠᱟᱱᱟ᱾ ᱵᱟᱝ ᱦᱩᱭᱩᱜ ᱠᱟᱱᱟ, ᱱᱮᱜᱼᱮ ᱱᱤᱭᱟᱹ ᱠᱟᱛᱷᱟ ᱠᱟᱱᱟ᱾ ᱟᱫᱚ ᱱᱚᱜᱼᱚ ᱱᱚᱰᱮ ᱢᱤᱫᱴᱤᱡ ᱡᱤᱱᱤᱥ ᱟᱢ ᱵᱟᱢ ᱟᱴᱠᱟᱨ ᱫᱟᱲᱮᱭᱟᱜ ᱠᱟᱱᱟ ᱡᱮ ᱮᱴᱟᱜ ᱡᱟᱦᱟᱸᱭ ᱠᱚ ᱦᱩᱞᱜᱟᱹᱨᱤᱭᱟᱹ ᱠᱚ, ᱵᱤᱥᱮᱥ ᱠᱟᱭᱛᱮ ᱮᱴᱟᱜ ᱡᱟᱹᱛ ᱨᱮᱱ, ᱦᱮᱸ, ᱫᱤᱠᱩ ᱠᱚ ᱡᱟᱦᱟᱸᱭ ᱠᱚ ᱥᱮᱞᱮᱫ ᱵᱟᱲᱟ ᱞᱮᱱᱟ, ᱡᱟᱦᱟᱸᱭ ᱫᱚᱠᱚ ᱥᱚᱦᱤᱫ ᱞᱮᱱᱟ ᱥᱮᱠᱚ ᱥᱮᱞᱮᱫ ᱞᱮᱱᱟ, ᱚᱱᱠᱟᱱ ᱠᱚᱣᱟᱜ ᱧᱩᱛᱩᱢ ᱠᱚ ᱤᱛᱤᱦᱟᱥ ᱨᱮᱭᱟᱜ ᱥᱟᱠᱟᱢ ᱨᱮ ᱢᱮᱱᱟᱜᱼᱟ, ᱢᱮᱱᱠᱷᱟᱱ ᱟᱵᱚᱨᱮᱱ ᱠᱚᱣᱟᱜ ᱫᱚ ᱚᱱᱠᱟ ᱵᱟᱹᱱᱩᱜᱼᱟ, ᱟᱨ ᱥᱮ ᱢᱟᱱᱟᱣ ᱵᱟᱛᱟᱣ ᱥᱮ ᱫᱤᱱᱤᱥᱟᱹᱭ ᱢᱟᱦᱟ ᱦᱚᱸ ᱵᱟᱝ ᱦᱩᱭᱩᱜ ᱠᱟᱱᱟ᱾ ᱱᱚᱣᱟᱛᱮ ᱟᱢ ᱚᱠᱟ ᱞᱮᱠᱟᱢ ᱵᱩᱡᱷᱟᱹᱜ ᱠᱟᱱᱟ ᱱᱚᱣᱟ? ᱱᱤᱭᱟᱹ ᱠᱟᱛᱷᱟ ᱫᱚ ᱪᱮᱫ ᱤᱧ ᱢᱮᱱᱟ, ᱱᱤᱭᱟᱹ ᱫᱚ ᱟᱵᱚ ᱦᱚᱲ ᱫᱚ ᱚᱞᱚᱜ ᱯᱟᱲᱦᱟᱣ ᱨᱮ ᱟᱹᱰᱤ ᱟᱸᱴ ᱜᱮᱵᱚᱱ ᱠᱚᱢ ᱜᱮᱭᱟ᱾ ᱦᱮᱸ, ᱟᱨ ᱟᱵᱚ ᱠᱚᱨᱮᱱ ᱥᱮᱸᱫᱽᱨᱟ ᱱᱚᱝᱠᱟᱱ ᱡᱮ ᱚᱠᱟ ᱨᱮᱠᱚ ᱞᱟᱹᱲᱦᱟᱹᱭ ᱵᱟᱲᱟ ᱞᱮᱱᱟ, ᱚᱱᱠᱟᱱ ᱠᱚ ᱦᱚᱲ ᱦᱚᱸ ᱟᱵᱚᱨᱮᱱ ᱥᱮᱨᱚᱠᱚᱢ ᱵᱟᱹᱱᱩᱜ ᱠᱚᱣᱟ᱾ ᱮᱵᱟᱨ ᱱᱤᱛᱚᱜ ᱦᱚᱭᱛᱳ ᱡᱮ ᱠᱚᱴᱤ ᱠᱚ ᱚᱞᱚᱜ ᱯᱟᱲᱦᱟᱜ ᱛᱷᱚᱲᱟ ᱠᱚ ᱨᱟᱠᱟᱵ ᱵᱟᱲᱟ ᱟᱠᱟᱱᱟ, ᱮᱨ ᱢᱚᱫᱽᱫᱷᱮ ᱠᱚ ᱦᱚᱭᱛᱳ ᱠᱚ ᱧᱮᱞ ᱫᱟᱠᱚ, ᱛᱷᱚᱲᱟ ᱠᱟᱜᱚᱡᱽ ᱠᱚᱞᱚᱢ ᱨᱮᱠᱚ ᱧᱮᱞᱚᱜ ᱠᱟᱱᱟ, ᱟᱵᱚ ᱦᱚᱲ ᱦᱚᱸ ᱛᱷᱚᱲᱟ ᱢᱮᱥᱟᱞ ᱦᱮᱱᱟᱜ ᱵᱚᱱᱟ᱾ ᱦᱮᱸ, ᱱᱤᱭᱟᱹᱜᱤᱧ ᱢᱮᱱᱟ ᱡᱮ ᱦᱚᱭᱛᱳ ᱟᱵᱚ ᱡᱚᱛᱚ ᱦᱚᱲ ᱢᱟᱱᱮ ᱡᱮ ᱠᱚᱴᱤ ᱟᱵᱚ ᱦᱚᱲ ᱦᱚᱯᱚᱱ ᱛᱷᱚᱲᱟ ᱠᱚ ᱚᱞᱚᱜ ᱯᱟᱲᱦᱟᱜ ᱱᱤᱭᱟᱹ ᱠᱚ ᱛᱷᱚᱲᱟ ᱠᱚ ᱧᱮᱞ ᱞᱮᱠᱷᱟᱡ ᱦᱚᱭᱛᱳ ᱤᱧ ᱟᱥᱟᱜᱼᱟ ᱟᱵᱚ ᱦᱚᱸ ᱛᱷᱚᱲᱟ ᱫᱤᱠᱩ ᱞᱮᱠᱟ ᱛᱷᱚᱲᱟ ᱵᱚᱱ ᱞᱟᱦᱟ ᱪᱟᱞᱟᱜᱼᱟ᱾ ᱱᱤᱭᱟᱹ ᱤᱱᱟᱹ ᱜᱮᱛᱤᱧ ᱟᱥᱟ ᱤᱧ ᱦᱚᱸ᱾ ᱢᱮᱱᱠᱷᱟᱱ ᱚᱞ ᱯᱩᱛᱷᱤ ᱨᱮ ᱚᱞᱟᱜ ᱢᱟ ᱡᱚᱛᱚ ᱦᱚᱲ ᱴᱷᱮᱱ ᱵᱟᱝ ᱥᱮᱴᱮᱨᱚᱜ ᱠᱟᱱᱟ᱾ ᱵᱤᱥᱮᱥ ᱠᱟᱭᱛᱮ ᱟᱯᱮ ᱱᱚᱰᱮ ᱫᱚ ᱢᱤᱫᱴᱮᱡ ᱱᱟᱜᱟᱢᱤᱭᱟᱹ ᱟᱛᱳ ᱞᱮᱠᱟ ᱛᱮᱜᱮ ᱢᱮᱱᱚᱜᱚᱜᱼᱟ, ᱱᱚᱣᱟ ᱤᱭᱟᱹ ᱛᱮᱜᱮ ᱢᱮᱱᱚᱜᱚᱜᱼᱟ, ᱪᱮᱫᱟᱜ ᱥᱮ ᱱᱚᱣᱟ ᱵᱷᱟᱨᱚᱛ ᱪᱷᱟᱲᱚ ᱟᱱᱫᱳᱞᱚᱱ ᱨᱮ ᱱᱚᱰᱮ ᱠᱷᱚᱡ ᱟᱭᱢᱟ ᱦᱚᱲ ᱠᱚ ᱥᱮᱞᱮᱫ ᱞᱮᱱᱟ᱾ ᱡᱚᱛᱚ ᱦᱚᱲᱟᱜ ᱧᱩᱛᱩᱢ ᱱᱚᱰᱮ ᱵᱟᱯᱮ ᱧᱩᱢ ᱛᱤᱭᱳᱜ ᱫᱟᱲᱮᱭᱟᱜ ᱠᱟᱱᱟ, ᱵᱟᱯᱮ ᱫᱤᱥᱟᱹᱭᱮᱫ ᱠᱟᱱᱟ ᱥᱮ ᱵᱟᱯᱮ ᱟᱸᱡᱚᱢ ᱟᱠᱟᱫᱟ, ᱱᱚᱣᱟ ᱦᱚᱸ ᱦᱩᱭ ᱫᱟᱲᱮᱭᱟᱜᱼᱟ᱾ ᱢᱮᱱᱠᱷᱟᱱ ᱱᱚᱜᱼᱚᱭ ᱡᱮ ᱟᱵᱚ ᱢᱟ ᱞᱟᱹᱭ ᱟᱹᱜᱩ ᱠᱟᱛᱷᱟ ᱞᱮᱠᱟ ᱛᱮᱜᱮ ᱡᱚᱛᱚᱣᱟᱜ ᱢᱟ ᱦᱮᱡ ᱟᱹᱜᱩ ᱟᱠᱟᱱ ᱛᱟᱵᱚᱱᱟ, ᱟᱵᱚᱣᱟᱜ ᱱᱟᱜᱟᱢ ᱨᱮᱭᱟᱜ ᱠᱟᱛᱷᱟ ᱢᱟ᱾ ᱛᱚ ᱱᱤᱛ ᱦᱚᱸ ᱱᱚᱜᱼᱚᱭ ᱡᱮ ᱛᱤᱦᱤᱧ ᱡᱮᱞᱮᱠᱟ ᱛᱩᱱᱠᱷᱤ ᱛᱚᱞᱟᱥ ᱦᱮᱡ ᱦᱩᱭ ᱟᱠᱟᱱᱟ, ᱱᱚᱝᱠᱟ ᱟᱯᱮ ᱛᱟᱞᱟ ᱨᱮᱦᱚᱸ ᱡᱩᱫᱤ ᱜᱟᱞᱢᱟᱨᱟᱣ ᱦᱩᱭ ᱤᱫᱤ ᱞᱮᱱᱠᱷᱟᱱ ᱟᱨᱦᱚᱸ ᱡᱟᱹᱥᱛᱤ ᱠᱷᱟᱱ ᱡᱟᱹᱥᱛᱤ ᱱᱚᱣᱟ ᱨᱮᱭᱟᱜ ᱵᱟᱰᱟᱭ ᱥᱮ ᱡᱟᱹᱥᱛᱤ ᱡᱟᱭᱜᱟ ᱨᱮ ᱟᱵᱚ ᱵᱚᱱ ᱥᱮᱴᱮᱨ ᱫᱟᱲᱮᱭᱟᱜᱼᱟ᱾ ᱟᱨ ᱱᱚᱣᱟ ᱨᱮᱭᱟᱜ ᱟᱯᱮ ᱪᱮᱫ ᱞᱮᱠᱟ ᱠᱩᱨᱩᱢᱩᱴᱩ ᱯᱮ ᱫᱚᱦᱚᱭᱟ? ᱮᱵᱟᱨ ᱱᱤᱭᱟᱹ ᱫᱚ ᱪᱮᱫ ᱤᱧ ᱢᱮᱱ ᱦᱚᱪᱚᱭᱟ, ᱮᱵᱟᱨ ᱱᱚᱝᱠᱟ ᱛᱚᱞᱟᱥ ᱤᱫᱤ ᱞᱮᱱᱠᱷᱟᱡ ᱥᱮ ᱱᱚᱝᱠᱟ ᱞᱟᱲᱟᱣ ᱞᱮᱱᱠᱷᱟᱡ ᱦᱚᱭᱛᱳ ᱟᱵᱚ ᱦᱚᱲ ᱦᱚᱯᱚᱱᱟᱜ ᱦᱚᱸ ᱛᱷᱚᱲᱟ ᱠᱟᱜᱚᱡᱽ ᱠᱚᱞᱚᱢ ᱨᱮ ᱛᱷᱚᱲᱟ ᱧᱮᱞᱚᱜᱼᱟ᱾ ᱦᱮᱸ, ᱤᱱᱟᱹᱜᱮ ᱤᱧ ᱦᱚᱸ ᱴᱷᱤᱠ ᱟᱨ ᱵᱟᱹᱧ ᱞᱟᱹᱭ ᱫᱟᱲᱮᱭᱟᱜ ᱠᱟᱱᱟ ᱛᱚ᱾ ᱟᱹᱰᱤ ᱟᱹᱰᱤ ᱥᱟᱨᱦᱟᱣ ᱡᱟᱜᱮᱢ ᱞᱟᱹᱭ ᱠᱮᱫ᱾ ᱱᱚᱣᱟ ᱦᱚᱸ ᱟᱹᱰᱤ ᱫᱟᱢᱟᱱᱟᱜ ᱠᱟᱱᱟ, ᱪᱮᱫᱟᱜ ᱥᱮ ᱱᱤᱱᱟᱹᱜ ᱜᱟᱱ ᱦᱚᱸ ᱵᱟᱝ ᱵᱟᱰᱟᱭᱚᱜᱼᱟ᱾ ᱢᱮᱱᱠᱷᱟᱱ ᱟᱥ ᱛᱟᱦᱮᱱᱟ ᱱᱚᱣᱟ ᱠᱚ ᱜᱟᱞᱢᱟᱨᱟᱣ ᱠᱚ ᱟᱯᱮ ᱡᱟᱹᱨᱤ ᱫᱚᱦᱚ ᱤᱫᱤ ᱯᱮ, ᱡᱟᱛᱮ ᱡᱚᱛᱚ ᱦᱚᱲ ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱵᱟᱰᱟᱭ ᱫᱟᱲᱮᱭᱟᱜ ᱢᱟ᱾ ᱫᱟᱨᱟᱭ ᱠᱟᱱ ᱫᱤᱱ ᱨᱮ ᱱᱚᱣᱟ ᱡᱤᱭᱟᱹᱲ ᱛᱟᱦᱮᱱ ᱢᱟ ᱱᱚᱰᱮᱱᱟᱜ ᱱᱟᱜᱟᱢ, ᱟᱨ ᱥᱮ ᱟᱵᱚᱨᱮᱱ ᱦᱩᱞᱜᱟᱹᱨᱤᱭᱟᱹ ᱠᱚᱣᱟᱜ ᱠᱟᱛᱷᱟ ᱡᱤᱭᱟᱹᱲ ᱛᱟᱦᱮᱱ ᱢᱟ᱾ ᱟᱭᱢᱟ ᱟᱭᱢᱟ ᱥᱟᱨᱦᱟᱣ᱾ ᱡᱚᱦᱟᱨ ᱜᱮ᱾